ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱳᱭᱳ ᱟᱨ ᱠᱚᱸᱜ᱾ ᱢᱟ ᱛᱚᱵᱮ ᱱᱚᱣᱟ ᱠᱟᱹᱦᱱᱤ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱨᱟᱥᱟ ᱚᱠᱟ ᱦᱚᱸ ᱵᱟᱝᱵᱚᱱ ᱟᱭᱩᱢᱟᱹᱱ ᱫᱟᱲᱮᱭᱟᱜᱼᱟ᱾ ᱟᱨ ᱱᱚᱝᱠᱟᱱ ᱠᱟᱹᱦᱱᱤ ᱧᱟᱢ ᱞᱟᱹᱜᱤᱫ ᱛᱮ ᱥᱤᱵᱤᱞ ᱥᱟᱸᱫᱮᱥ ᱤᱭᱩᱴᱩᱵᱽ ᱪᱮᱱᱮᱞ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱛᱮᱫ ᱵᱚᱱ ᱟᱸᱡᱚᱢ ᱞᱮᱜᱮ᱾ ᱢᱤᱫᱴᱟᱝ ᱜᱟᱰᱟ ᱫᱷᱟᱨᱮ ᱰᱩᱝᱨᱤ ᱨᱮ ᱢᱤᱫᱴᱟᱝ ᱛᱳᱭᱳ ᱟᱨ ᱚᱱᱟ ᱜᱟᱰᱟ ᱥᱳᱨ ᱟᱛᱳ ᱢᱟᱫ ᱞᱟᱴᱟ ᱨᱮᱫᱚ ᱢᱤᱫᱴᱟᱝ ᱠᱚᱸᱜ ᱮ ᱛᱟᱦᱮᱸ ᱠᱟᱱᱟ᱾ ᱛᱳᱭᱳ ᱫᱚ ᱫᱤᱱᱟᱹᱢ ᱥᱮᱛᱟᱜ ᱵᱮᱲᱟ ᱡᱟᱹᱯᱤᱫ ᱠᱷᱚᱱ ᱵᱮᱨᱮᱫ ᱠᱟᱛᱮ ᱜᱟᱰᱟ ᱛᱮ ᱦᱟᱹᱠᱩ ᱠᱟᱴᱠᱚᱢ ᱡᱚᱢᱮ ᱥᱮᱱᱚᱜᱼᱟ᱾ ᱠᱚᱸᱜ ᱦᱚᱸ ᱥᱮᱛᱟᱜ ᱞᱮᱱᱠᱷᱟᱱ ᱜᱮ ᱚᱱᱟ ᱜᱟᱰᱟ ᱛᱮ ᱨᱚᱴᱮ ᱦᱟᱹᱠᱩ ᱠᱟᱴᱠᱚᱢ ᱡᱚᱢ ᱞᱟᱹᱜᱤᱫ ᱮ ᱟᱛᱳ ᱥᱮᱫ ᱠᱷᱚᱱᱮ ᱩᱰᱟᱹᱣ ᱥᱮᱱᱚᱜᱼᱟ᱾ ᱜᱟᱰᱟ ᱨᱮᱫᱚ ᱢᱤᱫ ᱛᱮ ᱜᱟᱛᱮ ᱜᱟᱛᱮ ᱦᱟᱹᱠᱩ ᱠᱟᱴᱠᱚᱢ ᱮᱢᱟᱱ ᱠᱤᱱ ᱡᱚᱢ ᱠᱚᱣᱟ᱾ ᱫᱤᱱ ᱫᱤᱱ ᱛᱮ ᱫᱩᱞᱟᱹᱲ ᱜᱟᱰᱟᱭᱮᱱ ᱛᱟᱹᱠᱤᱱᱟ᱾ ᱟᱫᱚ ᱠᱤᱱ ᱯᱷᱩᱞ ᱮᱱᱟ᱾ ᱵᱟᱱᱟ ᱦᱚᱲ ᱥᱩᱠ ᱫᱩᱠ ᱨᱮ ᱵᱟᱱᱟ ᱦᱚᱲ ᱠᱤᱱ ᱛᱟᱦᱮᱱᱟ᱾ ᱯᱷᱩᱞᱤ ᱟᱹᱰᱤ ᱱᱟᱯᱟᱭ ᱛᱮ ᱫᱤᱱ ᱠᱤᱱ ᱠᱷᱮᱢᱟᱣ ᱯᱟᱨᱚᱢᱟ᱾ ᱵᱷᱟᱫᱚᱨ ᱵᱚᱸᱜᱟ ᱢᱤᱫ ᱫᱤᱱ ᱛᱤᱠᱤᱱ ᱵᱮᱲᱟ ᱢᱤᱫᱴᱟᱝ ᱪᱮᱢᱮᱧ ᱫᱚ ᱚᱠᱟ ᱥᱮᱫ ᱠᱷᱚᱱ ᱪᱚᱝ ᱩᱰᱟᱹᱣ ᱦᱮᱡ ᱠᱟᱛᱮ ᱜᱟᱰᱟ ᱨᱮ ᱦᱟᱹᱠᱩ ᱡᱚᱡᱚᱢᱮ ᱫᱷᱩᱨᱟᱹᱣ ᱟᱠᱟᱱᱟ᱾ ᱟᱫᱚ ᱪᱮᱢᱮᱧ ᱧᱮᱞ ᱠᱟᱛᱮ ᱛᱳᱭᱳᱭ ᱨᱚᱦᱮᱫ ᱜᱚᱫ ᱠᱮᱫᱟ, "ᱚᱠᱚᱭ ᱭᱟ ᱪᱟᱠᱚᱵ ᱪᱟᱠᱚᱵ ᱦᱟᱹᱠᱩ ᱡᱚᱢᱮᱫ ᱠᱚᱣᱟ?" ᱪᱮᱢᱮᱧ ᱪᱚᱢᱠᱟᱣ ᱠᱟᱛᱮ ᱵᱚᱛᱚᱨ ᱛᱮ ᱨᱤᱴᱤ ᱯᱤᱴᱤ ᱨᱤᱴᱤ ᱯᱤᱴᱤ ᱜᱟᱰᱟ ᱫᱷᱟᱨᱮ ᱫᱷᱟᱨᱮ ᱛᱮ ᱫᱟᱹᱲ ᱠᱟᱫᱟ᱾ ᱛᱳᱭᱳ ᱦᱚᱸ ᱪᱩᱯᱤ ᱛᱩᱞ ᱠᱟᱛᱮ ᱛᱟᱭᱚᱢ ᱛᱟᱭᱚᱢ ᱛᱮ ᱫᱤᱜᱞᱟᱹᱣ ᱠᱟᱫᱮᱭᱟᱭ᱾ ᱟᱨᱮ ᱨᱚᱦᱮᱫ ᱤᱫᱤᱭᱮᱫᱟ, "ᱤᱧᱟᱹᱜ ᱮᱞᱟᱠᱟ ᱨᱮ ᱦᱮᱡ ᱠᱟᱛᱮ ᱦᱟᱹᱠᱩᱢ ᱡᱚᱢᱮᱫ ᱠᱚᱣᱟ? ᱥᱟᱦᱚᱥ ᱛᱚ ᱵᱟᱝ ᱠᱚᱢ ᱛᱟᱢᱟ᱾ ᱵᱟᱹᱧ ᱞᱤᱸᱵᱚᱫ ᱜᱚᱡ ᱞᱮᱢ ᱠᱷᱟᱱ ᱵᱟᱹᱧ ᱟᱲᱟᱜ ᱢᱮᱭᱟ᱾" ᱱᱮ ᱥᱟᱵᱮ ᱱᱮ ᱥᱟᱵᱮ ᱛᱮᱜᱮ ᱥᱟᱢᱟᱝ ᱨᱮ ᱢᱤᱫᱴᱟᱝ ᱵᱩᱱᱩᱢ ᱛᱟᱦᱮᱸ ᱠᱟᱱᱟ᱾ ᱪᱮᱢᱮᱧ ᱫᱚ ᱚᱱᱟ ᱵᱩᱱᱩᱢ ᱵᱷᱩᱜᱟᱹᱜ ᱨᱮ ᱧᱤᱨ ᱵᱚᱞᱚᱭᱮᱱᱟᱭ᱾ ᱛᱳᱭᱳ ᱫᱚ ᱛᱟᱦᱩᱸᱭ ᱨᱟᱹᱜᱤᱭᱮᱱᱟ᱾ ᱢᱮᱱ ᱠᱮᱫᱟᱭ, "ᱪᱮᱢᱮᱧ, ᱡᱟᱹᱱᱤᱡ ᱮᱢ ᱢᱮᱱᱫᱟ ᱵᱩᱱᱩᱢ ᱵᱷᱩᱜᱟᱹᱜ ᱨᱤᱧ ᱵᱚᱞᱚ ᱞᱮᱱᱠᱷᱟᱱ ᱯᱟᱨᱟᱝᱜᱚᱛᱤᱧ ᱧᱟᱢᱟ? ᱚᱱᱠᱟᱱ ᱛᱳᱭᱳ ᱫᱚᱧ ᱵᱟᱝ ᱠᱟᱱᱟ᱾" ᱩᱱᱨᱮ ᱟᱫᱚ ᱚᱱᱟ ᱵᱷᱩᱜᱟᱹᱜ ᱪᱮᱛᱟᱱ ᱨᱮᱭ ᱫᱩᱲᱩᱵ ᱮᱱᱟ ᱟᱨ ᱢᱚᱱᱮᱭᱟᱱᱟ, "ᱧᱮᱞ ᱢᱤᱭᱟᱹᱧ ᱪᱤᱠᱟᱹᱛᱮᱢ ᱩᱰᱩᱠᱚᱜᱼᱟ?" ᱟᱫᱚ ᱵᱩᱱᱩᱢ ᱵᱷᱩᱜᱟᱹᱜ ᱪᱮᱛᱟᱱ ᱨᱮ ᱫᱩᱲᱩᱵ ᱛᱷᱤᱨ ᱮᱱᱟ᱾ ᱛᱤᱠᱤᱱ ᱠᱷᱚᱱ ᱟᱹᱭᱩᱵ ᱛᱮᱜᱮ ᱛᱟᱭᱚᱢ ᱥᱮᱫ ᱫᱚ ᱧᱤᱫᱤᱨ ᱠᱚ ᱞᱟᱜᱟᱣ ᱟᱠᱟᱱᱟ᱾ ᱨᱟᱵᱟ ᱨᱩᱵᱩ ᱵᱩᱡᱷᱟᱹᱣᱮᱫ ᱠᱷᱟᱱ ᱢᱮᱱᱮᱫᱟᱭ, "ᱪᱮᱢᱮᱧ, ᱡᱟᱦᱟᱸ ᱛᱤᱱᱟᱹᱜ ᱜᱟᱫᱩᱨᱤᱧ ᱢᱮᱥᱮ, ᱵᱟᱹᱧ ᱚᱪᱚᱜᱟ᱾ ᱟᱢ ᱫᱚ ᱥᱟᱦᱮᱫ ᱵᱚᱱᱫᱚ ᱠᱟᱛᱮᱧ ᱜᱚᱡ ᱢᱮᱜᱮᱭᱟ᱾" ᱫᱚᱥᱟᱨ ᱦᱤᱞᱳᱜ ᱫᱚ ᱛᱳᱭᱳᱣᱟᱜ ᱛᱟᱭᱚᱢ ᱥᱮᱫ ᱫᱚ ᱧᱤᱫᱤᱨ ᱠᱚ ᱡᱚᱢ ᱠᱷᱚᱠᱨᱚ ᱟᱠᱟᱫ ᱛᱟᱭᱟ᱾ ᱮᱱ ᱨᱮᱦᱚᱸ ᱛᱳᱭᱳ ᱫᱚ ᱵᱩᱱᱩᱢ ᱪᱮᱛᱟᱱ ᱨᱮ ᱫᱩᱲᱩᱵ ᱟᱠᱟᱱ ᱜᱮᱭᱟᱭ᱾ ᱫᱚᱥᱟᱨ ᱦᱤᱞᱳᱜ ᱥᱮᱛᱟᱜ ᱨᱮ ᱠᱚᱸᱜ ᱫᱚ ᱦᱮᱡ ᱠᱟᱛᱮ ᱜᱟᱰᱟ ᱨᱮᱭ ᱟᱹᱛᱤᱧ ᱠᱟᱱᱟ᱾ ᱢᱮᱱᱠᱷᱟᱱ ᱵᱮᱲᱟᱭ ᱵᱟᱹᱭᱥᱟᱹᱢᱮᱱ ᱨᱮᱦᱚᱸ ᱛᱳᱭᱳ ᱫᱚ ᱵᱟᱭ ᱥᱮᱴᱮᱨ ᱞᱮᱱᱟ᱾ ᱠᱷᱟᱱ ᱠᱚᱸᱜ ᱫᱚ ᱟᱹᱰᱤ ᱵᱷᱟᱵᱽᱱᱟ ᱨᱮ ᱧᱩᱨ ᱮᱱᱟ᱾ ᱢᱮᱱ ᱠᱮᱫᱟᱭ, "ᱴᱷᱤᱠ ᱡᱟᱹᱱᱤᱡ ᱨᱩᱣᱟᱹᱜ ᱠᱟᱱᱟ᱾" ᱩᱱᱨᱮ ᱟᱫᱚ ᱵᱤᱨ ᱛᱮ ᱯᱟᱸᱡᱟᱭ ᱥᱮᱱ ᱮᱱᱟ᱾ ᱵᱤᱨ ᱨᱮᱦᱚᱸ ᱵᱟᱹᱱᱩᱭ ᱜᱮᱭᱟ᱾ ᱛᱟᱦᱞᱮ ᱚᱠᱟᱭᱮᱱᱟᱭ? ᱠᱩᱞ ᱛᱟᱹᱨᱩᱵ ᱴᱷᱮᱱ ᱵᱟᱭ ᱡᱚᱢ ᱦᱚᱪᱚ ᱟᱠᱟᱱᱟ ᱛᱚ? ᱩᱠᱩᱨ, ᱚᱱᱟ ᱠᱟᱛᱷᱟ ᱦᱚᱸᱛᱚ ᱵᱟᱹᱧ ᱧᱟᱢ ᱟᱠᱟᱫᱟ᱾ ᱟᱫᱚ ᱜᱟᱰᱟ ᱥᱮᱫ ᱥᱮᱱ ᱠᱟᱛᱮ ᱦᱚᱦᱚ ᱠᱮᱫᱟ, "ᱠᱚᱸᱜ, ᱠᱚᱸᱜ, ᱠᱚᱸᱜ!" ᱵᱩᱱᱩᱢ ᱪᱮᱛᱟᱱ ᱠᱷᱚᱱ ᱟᱹᱰᱤ ᱥᱟᱺᱜᱤᱧ ᱨᱮ ᱜᱚᱝ ᱠᱮᱫᱟ, "ᱦᱩᱣᱟᱹ, ᱦᱩᱣᱟᱹ, ᱦᱩᱣᱟᱹ!" ᱠᱚᱸᱜ ᱫᱚ ᱥᱮᱱ ᱠᱟᱛᱮ ᱧᱮᱞᱮ ᱠᱟᱱᱟ, ᱢᱤᱫᱴᱟᱝ ᱵᱩᱱᱩᱢ ᱪᱮᱛᱟᱱ ᱨᱮ ᱫᱩᱲᱩᱵ ᱟᱠᱟᱱᱟ᱾ ᱠᱩᱞᱤ ᱠᱮᱫᱮᱭᱟᱭ, "ᱯᱷᱩᱞ, ᱪᱮᱫᱟᱜ ᱵᱩᱱᱩᱢ ᱪᱮᱛᱟᱱ ᱨᱮᱫᱚᱢ ᱫᱩᱲᱩᱵ ᱟᱠᱟᱱᱟ?" ᱛᱳᱭᱳ ᱫᱚ ᱛᱮᱞᱟ ᱞᱮᱠᱟᱛᱮ ᱪᱮᱢᱮᱝ ᱟᱜ ᱠᱟᱛᱷᱟᱭ ᱞᱟᱹᱭ ᱠᱮᱫᱟ᱾ ᱠᱚᱸᱜ ᱫᱚ ᱛᱳᱭᱳ ᱠᱟᱛᱷᱟ ᱟᱸᱡᱚᱢ ᱠᱟᱛᱮ ᱢᱮᱱ ᱠᱮᱫᱟ, "ᱪᱮᱢᱮᱝ ᱫᱚᱭ ᱛᱟᱦᱮᱸ ᱦᱚᱪᱚ᱾ ᱫᱮᱞᱟ ᱯᱷᱩᱞᱤᱭᱟ, ᱢᱤᱫ ᱛᱮ ᱟᱦᱟᱨ ᱞᱮᱜᱮ ᱞᱟᱝ, ᱮᱠᱞᱟ ᱵᱟᱝ ᱨᱩᱪᱟᱹᱜ ᱠᱟᱱ ᱛᱤᱧᱟ᱾" ᱟᱫᱚ ᱜᱟᱛᱮ ᱠᱟᱛᱮ ᱜᱟᱰᱟ ᱫᱟᱨᱦᱟ ᱫᱷᱟᱨᱮ ᱥᱮᱡ ᱨᱚᱴᱮ ᱦᱟᱹᱠᱩ ᱠᱟᱴᱠᱚᱢ ᱡᱚᱢ ᱠᱤᱱ ᱥᱮᱱ ᱮᱱᱟ᱾ ᱛᱳᱭᱳ ᱫᱚᱭ ᱞᱟᱦᱟ ᱟᱠᱟᱱᱟ ᱟᱨ ᱠᱚᱸᱜ ᱠᱷᱟᱱᱮ ᱛᱟᱭᱚᱢ ᱟᱠᱟᱱᱟ᱾ ᱛᱳᱭᱳᱣᱟᱜ ᱯᱮᱸᱫᱟ ᱫᱚ ᱧᱤᱫᱤᱨ ᱠᱚ ᱡᱚᱢ ᱠᱷᱚᱠᱨᱚ ᱟᱠᱟᱫ ᱛᱟᱭᱟ᱾ ᱚᱱᱟ ᱫᱚ ᱚᱠᱚᱭ ᱦᱚᱸ ᱵᱟᱝᱠᱤᱱ ᱧᱮᱞ ᱟᱠᱟᱫᱟ᱾ ᱛᱳᱭᱳ ᱫᱚ ᱛᱤᱱᱟᱹᱜ ᱮ ᱡᱚᱢᱟ, ᱩᱱᱟᱹᱜ ᱜᱮ ᱛᱟᱭᱚᱢ ᱥᱮᱡ ᱛᱟᱵ ᱦᱚᱨᱟᱜ ᱠᱟᱱ ᱛᱟᱭᱟ᱾ ᱠᱚᱸᱜ ᱫᱚ ᱛᱩᱸᱵᱩᱫ ᱠᱟᱛᱮ ᱢᱤᱫ ᱛᱮ ᱡᱷᱚᱛᱚᱭ ᱠᱚᱴᱮᱭᱟᱢ ᱦᱚᱨᱟᱭᱮᱫ ᱠᱚᱣᱟ᱾ ᱱᱚᱝᱠᱟ ᱠᱚᱴᱮᱭᱟᱢ ᱠᱚᱴᱮᱭᱟᱢ ᱛᱮ ᱠᱚᱸᱜ ᱫᱚ ᱦᱚᱴᱚᱜ ᱦᱟᱹᱵᱤᱡ ᱡᱚᱢ ᱯᱷᱩᱞᱟᱹᱣ ᱮᱱᱟ᱾ ᱟᱫᱚ ᱵᱟᱭ ᱛᱩᱸᱵᱩᱫ ᱫᱟᱲᱮᱭᱟᱜ ᱠᱟᱱᱟ᱾ ᱩᱱᱨᱮ ᱧᱮᱞ ᱠᱮᱫᱟᱭ ᱛᱳᱭᱳᱣᱟᱜ ᱛᱟᱭᱚᱢ ᱥᱮᱫ ᱫᱚ ᱡᱚᱢ ᱠᱷᱚᱠᱨᱚ ᱟᱠᱟᱫ ᱛᱟᱭᱟ ᱠᱚ᱾ ᱟᱫᱚᱭ ᱢᱮᱱ ᱮᱫᱟ, "ᱯᱷᱩᱞ, ᱢᱤᱫ ᱦᱚᱲᱮ ᱡᱚᱢᱮᱫ ᱠᱚᱣᱟ ᱟᱨ ᱢᱤᱫ ᱦᱚᱲᱮ ᱧᱟᱢᱮᱫ ᱠᱚᱣᱟ᱾" ᱛᱳᱭᱳᱭ ᱢᱮᱱ ᱠᱮᱫᱟ, "ᱥᱟᱹᱨᱤ ᱜᱮ ᱥᱮ ᱪᱮᱛᱟ?" ᱠᱚᱸᱜ ᱮ ᱛᱮᱞᱟ ᱠᱮᱫᱟ, "ᱦᱮᱸ ᱯᱷᱩᱞ, ᱥᱟᱹᱨᱤ ᱜᱮ᱾ ᱢᱟᱥᱮ ᱛᱟᱭᱚᱢ ᱥᱮᱫ ᱦᱟᱹᱛᱲᱟᱹᱣ ᱢᱮ᱾" ᱛᱳᱭᱳ ᱫᱚ ᱛᱟᱭᱚᱢ ᱥᱮᱫ ᱦᱟᱹᱛᱲᱟᱹᱣ ᱠᱟᱛᱮ ᱵᱩᱡᱷᱟᱹᱣ ᱠᱮᱫᱟ, ᱥᱟᱹᱨᱤ ᱜᱮ ᱠᱷᱚᱠᱨᱚ ᱜᱮᱛᱟᱭᱟ᱾ ᱛᱳᱭᱳ ᱫᱚ ᱟᱹᱰᱤ ᱵᱷᱟᱹᱵᱤᱛ ᱨᱮ ᱧᱩᱨ ᱮᱱᱟ᱾ ᱢᱮᱱ ᱠᱮᱫᱟᱭ, "ᱯᱷᱩᱞ, ᱛᱟᱦᱞᱮ ᱪᱮᱫ ᱦᱩᱭᱩᱜᱼᱟ? ᱨᱮᱸᱜᱮᱡ ᱛᱤᱧ ᱜᱩᱡᱩᱜ ᱫᱚ᱾" ᱠᱚᱸᱜ ᱮ ᱛᱮᱞᱟ ᱠᱮᱫᱟ, "ᱚᱱᱟ ᱜᱮᱛᱚ ᱯᱷᱩᱞ, ᱱᱤᱛᱚᱜ ᱫᱚ ᱢᱟᱥᱮ ᱟᱫᱚ ᱪᱮᱫ ᱞᱟᱝ ᱪᱤᱠᱟᱹᱭᱟ? ᱤᱧᱟᱹᱜ ᱵᱚᱦᱚᱜ ᱨᱮᱫᱚ ᱵᱩᱫᱽᱫᱷᱤ ᱜᱮ ᱵᱟᱝ ᱦᱤᱡᱩᱜ ᱠᱟᱱᱟ᱾" ᱟᱫᱚ ᱟᱹᱰᱤ ᱩᱭᱦᱟᱹᱨ ᱩᱭᱦᱟᱹᱨ ᱛᱮ ᱧᱟᱢ ᱠᱟᱛᱮ ᱢᱮᱱ ᱠᱮᱫᱟ, "ᱯᱷᱩᱞ, ᱟᱞᱚᱢ ᱵᱷᱟᱵᱽᱱᱟᱜᱼᱟ, ᱪᱚᱞᱚ ᱛᱩᱢᱫᱟᱹᱜ ᱫᱟᱵ ᱦᱟᱲᱟᱢ ᱴᱷᱮᱱᱤᱧ ᱤᱫᱤ ᱢᱮᱭᱟ, ᱨᱚᱜ ᱠᱟᱜ ᱢᱮᱛᱟᱭ ᱢᱮ᱾" ᱛᱳᱭᱳᱭ ᱢᱮᱱ ᱠᱮᱫᱟ, "ᱯᱷᱩᱞ, ᱚᱱᱟ ᱢᱟ ᱟᱹᱰᱤ ᱱᱟᱯᱟᱭᱟ, ᱢᱮᱱᱠᱷᱟᱱ ᱯᱚᱭᱥᱟ ᱫᱚ?" ᱠᱚᱸᱜ ᱮ ᱢᱮᱱ ᱠᱮᱫᱟ, "ᱯᱷᱩᱞ, ᱵᱩᱫᱽᱫᱷᱤ ᱛᱟᱦᱮᱱ ᱠᱷᱟᱱ ᱯᱚᱭᱥᱟ ᱫᱚ ᱵᱟᱝ ᱞᱟᱜᱟᱜᱼᱟ᱾" ᱛᱚᱭᱚᱭ ᱢᱮᱱ ᱠᱮᱫᱟ, "ᱵᱩᱫᱽᱫᱷᱤ ᱫᱚ ᱪᱮᱫ?" ᱩᱱᱨᱮ ᱠᱚᱸᱜ ᱮ ᱢᱮᱱ ᱠᱮᱫᱟ, "ᱛᱩᱢᱫᱟᱹᱜ ᱫᱟᱵ ᱞᱟᱹᱜᱤᱫ ᱦᱟᱨᱛᱟ ᱡᱟᱦᱟᱸ ᱜᱚᱰᱟ ᱨᱮ ᱛᱟᱥᱮ ᱨᱚᱦᱚᱲᱟ, ᱚᱱᱟ ᱜᱚᱰᱟ ᱨᱮ ᱤᱧ ᱫᱩᱧ ᱟᱹᱛᱤᱧᱟ᱾ ᱟᱢ ᱫᱚ ᱛᱩᱢᱫᱟᱹᱜ ᱫᱟᱵ ᱦᱟᱲᱟᱢ ᱢᱮᱛᱟᱭᱟ, 'ᱜᱚᱲᱚᱢ ᱦᱟᱲᱟᱢ, ᱟᱹᱰᱤ ᱡᱳᱨᱤᱧ ᱦᱟᱨᱠᱮᱛᱚᱜ ᱠᱟᱱᱟ, ᱡᱟᱦᱟᱱᱟᱜ ᱜᱮ ᱡᱚᱢ ᱮᱫᱟ, ᱚᱱᱟ ᱜᱮ ᱛᱟᱭᱚᱢ ᱥᱮᱫ ᱩᱰᱩᱠ ᱦᱚᱨᱟᱜ ᱠᱟᱱ ᱛᱤᱧᱟ᱾ ᱵᱤ ᱫᱚ ᱵᱟᱹᱧ ᱵᱤᱜ ᱠᱟᱱᱟ, ᱢᱟ ᱚᱱᱟ ᱛᱟᱭᱚᱢ ᱥᱮᱫ ᱫᱚ ᱨᱚᱜ ᱠᱟᱹᱛᱤᱧ ᱢᱮ ᱵᱟᱲᱮ᱾ ᱠᱩᱲᱟᱹᱭ ᱫᱚ ᱢᱤᱫᱴᱟᱝ ᱯᱩᱸᱰ ᱥᱤᱢ ᱥᱟᱺᱰᱤᱧ ᱮᱢᱟᱢᱟ᱾ ᱦᱟᱹᱱᱤ ᱠᱚᱭᱚᱜᱮᱢ, ᱦᱟᱨᱛᱟᱢ ᱛᱟᱥᱮ ᱟᱠᱟᱫ ᱜᱚᱰᱟ ᱨᱤᱧ ᱛᱚᱞ ᱦᱚᱴᱚ ᱟᱠᱟᱫᱮᱭᱟ᱾'" ᱟᱫᱚ ᱛᱚᱭᱚ ᱫᱚ ᱛᱩᱢᱫᱟᱹᱜ ᱫᱟᱵ ᱦᱟᱲᱟᱢ ᱴᱷᱮᱱᱮ ᱥᱮᱱ ᱠᱟᱛᱮ ᱠᱚᱸᱜ ᱮ ᱞᱟᱹᱭ ᱟᱠᱟᱫ ᱠᱟᱛᱷᱟ ᱞᱮᱠᱟᱭ ᱞᱟᱹᱭ ᱠᱮᱫᱟ᱾ ᱛᱩᱢᱫᱟᱹᱜ ᱫᱟᱵ ᱦᱟᱲᱟᱢ ᱫᱚ ᱟᱹᱰᱤ ᱠᱩᱥᱤᱭᱮᱱᱟ᱾ ᱟᱫᱚ ᱮᱴᱟᱜ ᱠᱟᱹᱢᱤ ᱠᱚ ᱫᱚᱦᱚ ᱜᱤᱰᱤ ᱠᱟᱛᱮ ᱛᱚᱭᱚᱣᱟᱜ ᱚᱱᱟ ᱛᱟᱭᱚᱢ ᱥᱮᱫ ᱫᱚ ᱨᱚᱜ ᱮ ᱫᱷᱩᱨᱟᱹᱣᱮᱱᱟ᱾ ᱴᱟᱢᱟᱠ ᱵᱟᱡᱽ ᱞᱮᱠᱟ ᱵᱟᱡᱽ ᱟᱛᱮᱫ ᱨᱚᱜ ᱠᱩᱠᱩᱡ ᱠᱟᱛᱮ ᱢᱮᱛᱟᱫᱮᱭᱟ, "ᱪᱮᱞᱮ, ᱦᱩᱭ ᱟᱠᱟᱱᱟ ᱛᱚ?" ᱛᱚᱭᱚᱭ ᱛᱮᱞᱟ ᱠᱮᱫᱟ, "ᱦᱳᱭ ᱜᱚᱲᱚᱢ ᱦᱟᱲᱟᱢ᱾ ᱢᱟ ᱛᱟᱦᱞᱮ ᱥᱤᱢ ᱫᱚ ᱟᱹᱜᱩᱭᱮᱢ, ᱤᱧ ᱫᱩᱧ ᱥᱮᱱᱚᱜ ᱠᱟᱱᱟ᱾" ᱛᱚᱭᱚᱭ ᱥᱮᱱᱮᱱ ᱠᱷᱟᱱ ᱛᱩᱢᱫᱟᱹᱜ ᱫᱟᱵ ᱦᱟᱲᱟᱢ ᱫᱚ ᱥᱤᱢ ᱟᱹᱜᱩᱭ ᱢᱚᱦᱰᱟᱭᱮᱱᱟ᱾ ᱢᱮᱱᱠᱷᱟᱱ ᱩᱱᱤ ᱦᱤᱡᱩᱜ ᱧᱮᱞ ᱛᱮᱜᱮ ᱠᱚᱸᱜ ᱫᱚᱭ ᱩᱰᱟᱹᱣᱮᱱᱟ᱾ ᱛᱩᱢᱫᱟᱹᱜ ᱫᱟᱵ ᱦᱟᱲᱟᱢ ᱫᱚ ᱦᱟᱦᱟᱲᱟ ᱠᱟᱛᱮ ᱢᱮᱱ ᱠᱮᱫᱟ, "ᱟᱪᱪᱷᱟ ᱛᱚ, ᱮᱲᱮ ᱠᱤᱫᱤᱧᱟ᱾" ᱟᱫᱚ ᱛᱚᱭᱚ ᱫᱚ ᱡᱟᱦᱟᱱᱟᱜ ᱜᱮ ᱡᱚᱢᱟ, ᱚᱱᱟ ᱜᱮ ᱵᱟᱝ ᱦᱚᱡᱚᱢᱚᱜ ᱠᱟᱱ ᱛᱟᱭᱟ᱾ ᱠᱷᱟᱹᱞᱤ ᱞᱟᱡ ᱫᱚ ᱰᱷᱟᱠ ᱞᱮᱠᱟ ᱯᱷᱩᱞᱟᱹᱣᱮᱱ ᱛᱟᱭᱟ᱾ ᱡᱚᱢ ᱧᱩ ᱨᱮ ᱚᱨᱩᱪᱤ ᱥᱮᱴᱮᱨ ᱟᱫᱮᱭᱟ᱾ ᱡᱚᱢ ᱧᱩᱭ ᱵᱟᱹᱜᱤ ᱠᱮᱫᱟ᱾ ᱜᱟᱰᱟ ᱫᱷᱟᱨᱮ ᱢᱟᱛᱠᱚᱢ ᱰᱟᱹᱦᱤ ᱨᱮ ᱜᱤᱛᱤᱡ ᱠᱟᱛᱮ ᱜᱷᱚᱞᱴᱟᱣ ᱟᱹᱪᱩᱨᱚᱜ ᱠᱟᱱᱟ᱾ ᱟᱨ ᱮ ᱜᱮᱨᱟᱝ ᱮᱫᱟ, "ᱟᱭᱳ ᱜᱳ, ᱵᱟᱵᱟ ᱜᱳ, ᱪᱟᱵᱟᱭᱤᱱᱟᱹᱧ ᱜᱳ, ᱚᱠᱚᱭ ᱚᱠᱟ ᱠᱚᱨᱮ ᱢᱮᱱᱟᱜ ᱯᱮᱭᱟ ᱜᱳ, ᱵᱟᱧᱪᱟᱣᱤᱧ ᱯᱮ ᱜᱳ!" ᱠᱚᱸᱜ ᱫᱚ ᱦᱮᱡ ᱠᱟᱛᱮ ᱜᱟᱰᱟ ᱨᱮ ᱦᱟᱹᱠᱩᱭ ᱡᱚᱢ ᱵᱟᱲᱟᱭᱮᱫ ᱠᱚᱣᱟ᱾ ᱩᱱᱨᱮ ᱛᱚᱭᱚ ᱫᱚ ᱵᱟᱭ ᱦᱤᱡᱩᱜ ᱠᱟᱱᱛᱮ ᱢᱚᱱᱮ ᱠᱮᱫᱟᱭ, "ᱦᱟᱯᱮ ᱥᱮ, ᱢᱟᱛᱠᱚᱢ ᱰᱟᱹᱦᱤ ᱥᱮᱫ ᱥᱮᱱ ᱠᱟᱛᱮᱧ ᱠᱚᱭᱚᱜᱮᱭᱟ᱾" ᱟᱫᱚ ᱢᱟᱛᱠᱚᱢ ᱰᱟᱹᱦᱤ ᱥᱮᱫ ᱥᱮᱱ ᱥᱮᱱᱛᱮ ᱛᱚᱭᱚᱭ ᱜᱮᱨᱟᱝ ᱮ ᱟᱸᱡᱚᱢ ᱠᱮᱫᱟ᱾ ᱟᱹᱴᱩ ᱯᱟᱹᱴᱩ ᱥᱮᱱ ᱠᱟᱛᱮ ᱠᱩᱞᱤ ᱠᱮᱫᱮᱭᱟᱭ, "ᱯᱷᱩᱞ, ᱪᱮᱫᱟᱜ ᱱᱚᱝᱠᱟ ᱫᱚᱢ ᱜᱮᱨᱟᱝ ᱮᱫᱟ?" ᱛᱚᱭᱚᱭ ᱢᱮᱱ ᱠᱮᱫᱟ, "ᱯᱷᱩᱞ, ᱫᱟᱜ ᱨᱟᱪᱟ ᱵᱚᱱᱫᱚ ᱟᱠᱟᱱ ᱛᱤᱧᱟ, ᱡᱟᱦᱟᱱᱟᱜ ᱵᱩᱫᱽᱫᱷᱤ ᱛᱟᱞᱟᱝ ᱢᱮ ᱯᱷᱩᱞ, ᱵᱟᱝᱠᱷᱟᱱ ᱤᱧ ᱫᱚ ᱡᱟᱹᱱᱤᱡ ᱵᱟᱹᱧ ᱵᱟᱧᱪᱟᱜᱼᱟ᱾" ᱠᱚᱸᱜ ᱮ ᱢᱮᱱ ᱠᱮᱫᱟ, "ᱛᱟᱹᱭ ᱛᱚ ᱯᱷᱩᱞ, ᱪᱮᱫ ᱤᱧ ᱵᱩᱫᱽᱫᱷᱤᱭᱟ? ᱪᱤᱠᱟᱹᱛᱤᱧ ᱵᱟᱧᱪᱟᱣ ᱢᱮᱭᱟ?" ᱟᱫᱚᱭ ᱵᱷᱟᱵᱽᱱᱟᱜ ᱠᱟᱱᱟ᱾ ᱵᱷᱟᱵᱽᱱᱟ ᱵᱷᱟᱵᱽᱱᱟ ᱛᱮ ᱵᱷᱟᱵᱽᱱᱟ ᱧᱟᱢ ᱠᱮᱫᱟ ᱯᱷᱟᱞ ᱯᱟᱡᱟᱣ ᱦᱟᱲᱟᱢ ᱢᱟᱜ ᱠᱟᱛᱷᱟ᱾ ᱟᱫᱚ ᱛᱳᱭᱳᱭ ᱢᱮᱛᱟ ᱫᱮᱭᱟ, "ᱯᱷᱩᱞ, ᱪᱚᱞᱚ ᱵᱮᱨᱮᱫ ᱢᱮ, ᱯᱷᱟᱞ ᱯᱟᱡᱟᱣ ᱦᱟᱲᱟᱢ ᱴᱷᱮᱱᱤᱧ ᱤᱫᱤ ᱢᱮᱭᱟ᱾" ᱛᱳᱭᱳᱭ ᱢᱮᱱ ᱠᱮᱫᱟ, "ᱯᱚᱭᱥᱟ ᱫᱚ?" ᱠᱚᱸᱜ ᱮ ᱛᱮᱞᱟ ᱠᱮᱫᱟ, "ᱯᱷᱩᱞ, ᱤᱧ ᱢᱤᱱᱟᱹᱧ ᱠᱷᱟᱱ ᱯᱚᱭᱥᱟ ᱫᱚ ᱟᱞᱚᱢ ᱵᱷᱟᱵᱽᱱᱟ᱾ ᱤᱧ ᱫᱚ ᱩᱱᱤᱭᱟᱜ ᱥᱟᱞ ᱫᱷᱟᱨᱮ ᱜᱚᱰᱟ ᱨᱤᱧ ᱟᱹᱛᱤᱧᱟ᱾ ᱟᱢ ᱫᱚ ᱛᱩᱢᱫᱟᱹᱜ ᱦᱟᱲᱟᱢ ᱢᱮᱛᱟᱫᱮ ᱞᱮᱠᱟᱭ ᱢᱮᱛᱟᱭ ᱢᱮ᱾" ᱟᱫᱚ ᱯᱷᱟᱞ ᱯᱟᱡᱟ ᱦᱟᱲᱟᱢ ᱴᱷᱮᱱ ᱥᱮᱱ ᱠᱟᱛᱮ ᱛᱳᱭᱳᱭ ᱢᱮᱱ ᱮᱫᱟ, "ᱜᱚᱲᱚᱢ ᱦᱟᱲᱟᱢ, ᱟᱹᱰᱤ ᱡᱳᱨᱤᱧ ᱡᱟᱞᱟ ᱟᱠᱟᱱᱟ, ᱫᱟᱜ ᱨᱟᱪᱟ ᱵᱚᱱᱫᱚ ᱟᱠᱟᱱ ᱛᱤᱧᱟ᱾ ᱚᱱᱟ ᱩᱰᱩᱠ ᱨᱮᱱᱟᱜ ᱦᱚᱨ ᱵᱮᱱᱟᱣᱟᱹᱧ ᱢᱮ᱾ ᱠᱩᱲᱟᱹᱭ ᱫᱚ ᱢᱤᱫᱴᱮᱱ ᱯᱩᱸᱰ ᱥᱤᱢ ᱥᱟᱺᱰᱤᱧ ᱮᱢᱟᱢᱟ, ᱦᱟᱹᱱᱤ ᱜᱚᱰᱟ ᱨᱤᱧ ᱛᱚᱞ ᱦᱚᱴᱚ ᱟᱠᱟᱫᱮᱭᱟ᱾" ᱯᱷᱟᱞ ᱯᱟᱡᱟᱣ ᱦᱟᱲᱟᱢ ᱫᱚ ᱥᱤᱢ ᱧᱮᱞ ᱠᱟᱛᱮ ᱟᱹᱰᱤ ᱡᱳᱨ ᱮ ᱨᱟᱹᱥᱠᱟᱹᱭᱮᱱᱟ᱾ ᱟᱫᱚ ᱯᱷᱟᱞᱮ ᱞᱚᱞᱚ ᱠᱮᱫ ᱛᱮ ᱢᱮᱱ ᱠᱮᱫᱟᱭ, "ᱫᱮᱱ ᱥᱮ, ᱤᱧ ᱥᱮᱫ ᱟᱹᱪᱩᱨᱚᱜ ᱢᱮ᱾" ᱯᱷᱟᱞ ᱯᱟᱡᱟ ᱦᱟᱲᱟᱢ ᱫᱚ ᱛᱳᱭᱳᱣᱟᱜ ᱪᱩᱯᱤ ᱛᱩᱞ ᱠᱟᱛᱮ ᱯᱷᱮᱰ ᱪᱩᱯᱤ ᱞᱟᱛᱟᱨ ᱨᱮ ᱟᱪᱠᱟ ᱜᱮ ᱪᱷᱚᱨ ᱜᱚᱰᱚ ᱜᱚᱰᱚ ᱥᱟᱶᱛᱮ ᱯᱟᱭᱤᱯ ᱛᱮ ᱫᱟᱜ ᱴᱩᱱᱴᱤᱭᱮᱱ ᱞᱮᱠᱟ ᱡᱚᱸᱫᱽᱨᱟ ᱫᱚ ᱯᱷᱟᱞ ᱯᱟᱡᱟ ᱦᱟᱲᱟᱢᱟᱜ ᱢᱮᱫᱦᱟ ᱨᱮ ᱴᱩᱱᱴᱤᱭᱮᱱ ᱠᱷᱟᱱ ᱢᱮᱫ ᱨᱮ ᱢᱚᱪᱟ ᱨᱮ ᱜᱚᱴᱟ ᱜᱮ ᱯᱟᱹᱥᱤᱨ ᱟᱫᱮᱭᱟ᱾ ᱟᱹᱨᱩᱵ ᱯᱷᱟᱨᱪᱟ ᱛᱮᱜᱮ ᱛᱳᱭᱳ ᱫᱚ ᱨᱤᱴᱟᱹᱢ ᱯᱟᱴᱮ ᱧᱤᱨ ᱮᱱᱟ᱾ ᱠᱚᱸᱜ ᱴᱷᱮᱱ ᱥᱮᱱ ᱠᱟᱛᱮ ᱱᱚᱣᱟ ᱠᱟᱛᱷᱟᱭ ᱞᱟᱹᱭ ᱠᱮᱫ ᱠᱷᱟᱱ ᱞᱟᱡ ᱦᱚᱵᱚᱨ ᱟᱛᱮ ᱞᱟᱸᱫᱟ ᱞᱟᱸᱫᱟ ᱛᱮ ᱟᱹᱠᱤᱱᱟᱜ ᱰᱮᱨᱟ ᱛᱮᱠᱤᱱ ᱨᱩᱣᱟᱹᱲ ᱦᱮᱡ ᱮᱱᱟ᱾ ᱢᱟ ᱛᱚᱵᱮ, ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱚᱝᱠᱟᱱ ᱠᱟᱹᱦᱱᱤ ᱡᱩᱫᱤ ᱵᱚᱱ ᱠᱩᱥᱤᱭᱟᱜᱼᱟ, ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾